ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧ ᱟᱨ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱮᱦᱮᱧ ᱫᱚ ᱦᱟᱸᱜ ᱢᱤᱫ ᱴᱚᱯᱤᱠ ᱤᱫᱤ ᱠᱟᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱚᱱᱟ ᱴᱚᱯᱤᱠ ᱫᱚ ᱦᱟᱸᱜ ᱢᱟᱲᱟᱝ ᱨᱮᱦᱚᱸ ᱞᱮ ᱨᱤᱞᱤᱡᱽ ᱠᱟᱜ ᱜᱮᱭᱟ, ᱵᱷᱩᱞ ᱫᱚ ᱚᱠᱚᱭᱟᱜ, ᱚᱱᱟ ᱵᱷᱤᱰᱤᱭᱳ ᱨᱮᱱᱟᱜ ᱴᱟᱭᱴᱮᱞ ᱛᱟᱦᱮᱸ ᱠᱟᱱᱟ ᱵᱷᱩᱞ ᱫᱚ ᱚᱠᱚᱭᱟᱜ, ᱚᱱᱟ ᱨᱮᱱᱟᱜ ᱵᱟᱨᱭᱟ ᱯᱟᱨᱴ ᱞᱮ ᱚᱰᱚᱠ ᱠᱟᱜᱼᱟ᱾ ᱦᱳᱭ᱾ ᱟᱨ ᱱᱚᱣᱟ ᱫᱚ ᱦᱟᱸᱜ ᱯᱟᱨᱴ 3 ᱠᱟᱱᱟ ᱟᱨ ᱱᱚᱣᱟ ᱫᱚ ᱦᱟᱸᱜ ᱞᱟᱥᱴ ᱯᱟᱨᱴ ᱠᱟᱱᱟ, ᱮᱱᱰᱤᱝ ᱯᱟᱨᱴ ᱠᱟᱱᱟ᱾ ᱟᱨ ᱧᱮᱞ ᱛᱟᱵᱚᱱ ᱯᱮ, ᱦᱟᱱᱟ ᱠᱚ ᱡᱟᱦᱟᱸᱭ ᱠᱚᱯᱮ ᱧᱮᱞ ᱠᱟᱜᱼᱟ, ᱱᱚᱣᱟ ᱠᱚᱦᱚᱸ ᱧᱮᱞ ᱯᱮ, ᱮᱠᱪᱩᱭᱮᱞᱤ ᱡᱤᱱᱤᱥ ᱥᱟᱹᱨᱤ ᱠᱟᱛᱷᱟ ᱪᱮᱫ, ᱟᱨ ᱯᱩᱨᱟᱹ ᱢᱩᱪᱟᱹᱫ ᱫᱷᱟᱹᱵᱤᱡ ᱯᱮ ᱵᱟᱲᱟᱭ ᱫᱟᱲᱮᱭᱟᱜᱼᱟ ᱪᱮᱫ ᱦᱟᱸᱜ ᱪᱤᱠᱟᱹᱭᱮᱱᱟ ᱢᱩᱪᱟᱹᱫ ᱵᱤᱫᱟᱹᱞ ᱨᱮ, ᱟᱨ ᱯᱩᱭᱞᱩ ᱥᱮᱫ ᱚᱠᱟ ᱞᱮᱠᱟ ᱥᱤᱪᱩᱭᱮᱥᱚᱱ ᱛᱟᱦᱮᱸ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ, ᱡᱟᱦᱟᱸ ᱯᱟᱨᱴ 2 ᱫᱷᱟᱹᱵᱤᱡ ᱵᱷᱤᱰᱤᱭᱳ ᱞᱮ ᱟᱲᱟᱜ ᱞᱮᱜᱼᱟ, ᱛᱚ ᱚᱱᱟ ᱠᱚ ᱧᱮᱞ ᱵᱟᱲᱟ ᱠᱟᱛᱮᱫ ᱦᱟᱸᱜ ᱡᱚᱴᱟᱣ ᱢᱟ ᱦᱟᱸᱜ ᱡᱚᱴᱟᱣ ᱜᱮ ᱦᱟᱸᱜ, ᱥᱮ ᱵᱟᱝᱟ? ᱦᱳᱭ᱾ ᱜᱟᱛᱮ ᱫᱚ ᱦᱟᱸᱜ ᱜᱟᱛᱮ ᱞᱮᱠᱟ ᱠᱟᱛᱮᱫ ᱜᱮᱠᱚ ᱛᱟᱦᱮᱱᱟ ᱦᱟᱸᱜ, ᱩᱱᱠᱩ ᱫᱚ ᱛᱤᱥ ᱨᱮᱦᱚᱸ ᱵᱟᱠᱚ ᱦᱟᱱᱛᱮ ᱱᱟᱛᱮᱜᱼᱟ᱾ ᱛᱚ ᱚᱱᱟ ᱵᱷᱤᱰᱤᱭᱳ ᱧᱮᱞ ᱛᱟᱭᱚᱢ ᱟᱞᱮᱨᱮᱱ ᱡᱟᱦᱟᱸ ᱛᱤᱱᱟᱹᱜ ᱜᱮ ᱦᱟᱸᱜ ᱴᱤᱢ, ᱟᱞᱮ ᱢᱟ ᱦᱟᱸᱜ ᱢᱟᱲᱟᱝ ᱢᱟ ᱟᱞᱮ ᱯᱩᱱ ᱦᱚᱲ ᱢᱤᱫᱴᱮᱱ ᱥᱠᱨᱤᱱ ᱨᱮᱞᱮ ᱛᱟᱦᱮᱱ ᱠᱟᱱ ᱛᱟᱦᱮᱸᱜᱼᱟ, ᱢᱮᱱᱠᱷᱟᱱ ᱛᱮᱦᱮᱧᱟᱜ ᱥᱠᱨᱤᱱ ᱨᱮᱫᱚ ᱦᱟᱸᱜ ᱟᱨ ᱵᱟᱨ ᱦᱚᱲ ᱮᱠᱥᱴᱨᱟ ᱦᱮᱱᱟᱜ ᱠᱤᱱᱟ, ᱡᱚᱱ ᱟᱨ ᱥᱩᱠᱞᱟᱞ, ᱱᱩᱠᱤᱱ ᱦᱚᱸᱯᱮ ᱵᱟᱰᱟᱭ ᱠᱟᱜ ᱠᱤᱱ ᱜᱮᱭᱟ᱾ ᱛᱚ ᱡᱚᱠᱷᱚᱱ ᱦᱟᱸᱜ ᱱᱩᱠᱤᱱ ᱚᱱᱟ ᱵᱷᱤᱰᱤᱭᱳ ᱠᱚᱠᱤᱱ ᱧᱮᱞ ᱠᱮᱜᱼᱟ, ᱟᱞᱮ ᱵᱷᱤᱛᱤᱨ ᱨᱮ ᱠᱤᱪᱷᱩ ᱫᱤᱱ ᱦᱩᱭᱱᱟ ᱵᱟᱞᱮ, ᱚᱱᱠᱟ ᱟᱞᱮ ᱵᱷᱤᱛᱤᱨ ᱨᱮ ᱟᱠᱚ ᱦᱚᱸᱠᱚ ᱵᱷᱟᱸᱰᱟᱱᱚᱜ ᱠᱟᱱ ᱛᱟᱦᱮᱸᱜ ᱠᱚ, ᱪᱤᱠᱟᱹᱜ ᱠᱟᱱ ᱛᱟᱦᱮᱸᱜᱼᱟ, ᱚᱱᱟ ᱠᱚ ᱤᱫᱤ ᱠᱟᱛᱮᱫ ᱟᱞᱮ ᱦᱚᱸ ᱚᱱᱠᱟ ᱵᱟᱞᱮ ᱨᱚᱯᱚᱲ ᱢᱤᱫ ᱟᱠᱟᱱᱟ᱾ ᱡᱚᱠᱷᱚᱱ ᱵᱷᱤᱰᱤᱭᱳ ᱠᱚ ᱦᱟᱸᱜ ᱠᱤᱱ ᱧᱮᱞ ᱠᱟᱜᱼᱟ, ᱩᱱᱠᱤᱱ ᱠᱤᱱ ᱵᱟᱲᱟᱭ ᱠᱮᱜᱼᱟ ᱡᱚᱠᱷᱚᱱ ᱱᱩᱭ ᱦᱚᱲ ᱠᱟᱹᱴᱤᱡ ᱮᱴᱠᱮᱴᱚᱬᱮ ᱨᱮ ᱦᱮᱱᱟᱭᱟ, ᱠᱟᱹᱴᱤᱡ ᱦᱟᱸᱜ ᱰᱤᱯᱨᱮᱥᱚᱱ ᱨᱮ ᱦᱮᱱᱟᱭᱟ, ᱟᱨ ᱵᱟᱝ ᱠᱟᱹᱴᱤᱡ ᱚᱥᱩᱵᱤᱫᱷᱟ ᱨᱮ ᱢᱮᱱᱟᱭᱟ ᱯᱩᱭᱥᱟᱹ ᱯᱚᱛᱚᱨ ᱤᱫᱤ ᱠᱟᱛᱮᱫ, ᱛᱚ ᱪᱮᱫ ᱠᱚ ᱪᱤᱠᱟᱹ ᱟᱠᱟᱱᱟ ᱵᱷᱤᱰᱤᱭᱳ ᱢᱟᱫᱽᱫᱷᱚᱢ ᱛᱮ ᱢᱟ ᱦᱟᱸᱜ ᱱᱚᱜᱼᱚᱭ ᱱᱚᱝᱠᱟᱭ ᱞᱟᱹᱭ ᱥᱚᱫᱚᱨ ᱠᱟᱜᱼᱟᱭ, ᱪᱚᱞᱚ ᱟᱞᱟᱝ ᱜᱮ ᱥᱩᱨ ᱞᱟᱝ ᱥᱮᱱᱚᱜᱼᱟ, ᱩᱱᱤ ᱠᱟᱹᱴᱤᱡ ᱯᱨᱚᱵᱞᱮᱢ ᱞᱟᱝ ᱠᱩᱞᱤᱭᱮᱭᱟ, ᱟᱨ ᱢᱮᱥᱟ ᱠᱟᱛᱮ ᱪᱤᱠᱟᱹ ᱛᱮᱵᱚᱱ ᱥᱚᱞᱵᱷᱟ ᱟᱨ ᱵᱟᱝ ᱪᱤᱠᱟᱹᱛᱮ ᱱᱚᱣᱟ ᱨᱮᱱᱟᱜ ᱫᱤᱥᱟᱹ ᱩᱫᱩᱜ ᱧᱟᱢᱚᱜᱼᱟ, ᱚᱱᱟ ᱵᱚᱱ ᱧᱮᱞᱟ, ᱚᱱᱟ ᱵᱚᱱ ᱨᱤᱠᱟᱹᱭᱟ᱾ ᱚᱱᱟ ᱠᱷᱟᱹᱛᱤᱨ ᱥᱮᱛᱟᱜ ᱨᱮ ᱱᱩᱠᱤᱱ ᱠᱤᱱ ᱥᱮᱴᱮᱨ ᱟᱠᱟᱱᱟ, ᱟᱞᱮ ᱠᱚ ᱟᱹᱣᱨᱤ ᱵᱮᱨᱮᱫ ᱞᱮ, ᱩᱱᱠᱤᱱ ᱦᱟᱸᱜ ᱥᱮᱴᱮᱨ ᱠᱟᱛᱮᱫ, ᱦᱚᱦᱚ ᱵᱮᱨᱮᱫ ᱠᱟᱛᱮᱫ ᱱᱚᱜᱼᱚᱭ ᱦᱟᱸᱜ ᱞᱮ ᱨᱚᱯᱚᱲ ᱢᱤᱫ ᱮᱱᱟ ᱡᱮ ᱩᱱᱠᱤᱱᱟᱜ ᱠᱩᱠᱞᱤ ᱫᱚ ᱪᱮᱫ ᱠᱚ ᱮᱴᱠᱮᱴᱚᱬᱮ ᱦᱩᱭᱩᱜ ᱠᱟᱱᱟ, ᱪᱮᱫ ᱵᱟᱝ, ᱞᱟᱹᱭᱟᱞᱤᱧ ᱢᱮ, ᱟᱹᱞᱤᱧ ᱡᱟᱦᱟᱸ ᱛᱤᱱᱟᱹᱜ ᱜᱚᱲᱚ ᱥᱚᱯᱚᱦᱚᱫ ᱞᱤᱧ ᱫᱟᱲᱮᱭᱟᱜᱼᱟ, ᱟᱨ ᱵᱟᱝ ᱟᱢᱟᱜ ᱯᱨᱚᱵᱞᱮᱢ ᱟᱹᱞᱤᱧ ᱴᱷᱮᱱ ᱡᱩᱫᱤ ᱦᱟᱹᱴᱤᱧᱟ, ᱛᱚ ᱟᱹᱞᱤᱧ ᱠᱤᱪᱷᱤᱴᱟ ᱥᱚᱦᱚᱡᱳᱜᱽ ᱞᱤᱧ ᱮᱢ ᱥᱚᱦᱚᱡᱳᱜᱽ ᱞᱤᱧ ᱮᱢ ᱫᱟᱲᱮᱭᱟᱜᱼᱟ, ᱠᱤᱪᱷᱤ ᱟᱹᱞᱤᱧ ᱯᱟᱥᱴᱟ ᱛᱮᱫ ᱦᱩᱭ ᱫᱟᱲᱮᱭᱟᱜᱼᱟ᱾ ᱛᱚ ᱚᱱᱟ ᱠᱚ ᱤᱫᱤ ᱠᱟᱛᱮᱫ ᱜᱮ ᱦᱟᱸᱜ ᱱᱩᱠᱤᱱ ᱠᱤᱱ ᱥᱮᱴᱮᱨ ᱮᱱᱟ᱾ ᱛᱚ ᱥᱮᱴᱮᱨ ᱠᱟᱛᱮᱫ ᱦᱟᱸᱜ ᱞᱮ ᱨᱚᱯᱚᱲ ᱵᱟᱲᱟᱭᱮᱱᱟ, ᱵᱩᱜᱤ ᱵᱟᱹᱲᱤᱡ ᱤᱧᱟᱹᱜ ᱯᱨᱚᱵᱞᱮᱢ ᱤᱧ ᱞᱟᱹᱭᱟᱫ ᱠᱤᱱᱟ᱾ ᱛᱚ ᱱᱩᱠᱤᱱ ᱯᱟᱥᱴᱟ ᱛᱮ ᱦᱟᱸᱜ ᱱᱤᱱᱟᱹᱜ ᱠᱟᱛᱷᱟ ᱠᱤᱱ ᱞᱟᱹᱭ ᱥᱚᱫᱚᱨ ᱠᱮᱜᱼᱟ ᱡᱮ ᱴᱷᱤᱠ ᱜᱮᱭᱟ, ᱛᱚᱵᱮ ᱱᱚᱣᱟ ᱠᱚ ᱮᱴᱠᱮᱴᱚᱬᱮ ᱫᱚ ᱡᱷᱚᱛᱚ ᱦᱚᱲ ᱜᱮ ᱢᱮᱥᱟ ᱠᱟᱛᱮᱫ ᱵᱚᱱ ᱠᱚᱨᱟᱣᱟ, ᱤᱱᱟᱹ ᱠᱷᱟᱱ ᱫᱚ ᱟᱵᱚᱣᱟᱜ ᱮᱴᱠᱮᱴᱚᱬᱮ ᱦᱚᱸ ᱢᱟᱱᱮ ᱵᱟᱝ ᱛᱟᱦᱮᱱᱟ᱾ ᱵᱟᱝ ᱛᱟᱦᱮᱱᱟ, ᱵᱮᱥᱛᱮ ᱤᱭᱟᱹᱜᱼᱟ᱾ ᱥᱮ ᱪᱮᱫ ᱱᱚᱣᱟ ᱪᱮᱛᱟᱱ ᱨᱮ ᱪᱮᱫ ᱮᱢ ᱞᱟᱹᱭ ᱧᱚᱜᱟ? ᱦᱳᱭ, ᱱᱚᱣᱟ ᱠᱟᱛᱷᱟ ᱤᱫᱤ ᱠᱟᱛᱮ ᱜᱮ, ᱢᱟᱱᱮ ᱟᱹᱵᱤᱱ ᱦᱟᱸᱜ ᱵᱤᱱ ᱞᱟᱹᱭ ᱠᱟᱜ ᱫᱚ, ᱢᱤᱫᱴᱟᱝ ᱚᱠᱚᱭ ᱡᱚᱴᱟᱣ ᱤᱫᱤ ᱠᱟᱛᱮ ᱦᱟᱸᱜ ᱡᱟᱦᱟᱸ ᱵᱤᱱ ᱮᱠᱥᱯᱞᱮᱱᱮᱥᱚᱱ ᱵᱤᱱ ᱮᱢ ᱠᱟᱜ ᱮᱠᱥᱯᱞᱮᱱᱮᱥᱚᱱ ᱞᱤᱧ ᱮᱢ ᱠᱟᱜᱼᱟ, ᱢᱟᱱᱮ ᱟᱹᱰᱤ ᱮᱴᱠᱮᱴᱚᱬᱮ ᱨᱮ ᱦᱮᱱᱟᱜ ᱞᱤᱧᱟ᱾ ᱮᱴᱠᱮᱴᱚᱬᱮ, ᱚᱱᱟ ᱯᱷᱟᱥᱴ ᱵᱷᱤᱰᱤᱭᱳ ᱞᱤᱧ ᱧᱮᱞ ᱠᱮᱜᱼᱟ ᱡᱮᱛᱮ ᱵᱮᱲᱮ, ᱢᱟᱱᱮ ᱠᱤᱪᱷᱤ ᱜᱟᱱ ᱯᱨᱚᱵᱞᱮᱢ ᱦᱮᱞᱟ᱾ ᱯᱨᱚᱵᱞᱮᱢ ᱢᱚᱛᱞᱚᱵ ᱫᱚ ᱢᱟᱱᱮ ᱚᱱᱟ ᱥᱤᱪᱩᱭᱮᱥᱚᱱ ᱦᱟᱸᱜ ᱵᱤᱱ ᱦᱟᱹᱱᱤ ᱡᱚᱜᱟ ᱵᱤᱱ ᱠᱩᱞᱤ ᱠᱮᱫᱮ ᱫᱚ, ᱢᱟᱱᱮ ᱡᱟᱛᱨᱟ ᱧᱮᱞ ᱨᱮᱱᱟᱜ᱾ ᱦᱳᱭ, ᱱᱚᱝᱠᱟ, ᱟᱨ ᱱᱚᱝᱠᱟ ᱡᱩᱫᱤ ᱯᱨᱚᱵᱞᱮᱢ ᱦᱩᱭ ᱫᱟᱲᱮᱭᱟᱜᱼᱟ᱾ ᱦᱳᱭ᱾ ᱛᱟᱯᱚᱨᱮ ᱟᱨᱦᱚᱸ ᱢᱤᱫᱴᱟᱝ ᱠᱟᱛᱷᱟ ᱤᱧ ᱱᱚᱰᱮᱧ ᱩᱭᱦᱟᱹᱨᱚᱜᱼᱟ, ᱢᱟᱱᱮ ᱡᱟᱛᱨᱟ ᱫᱚ ᱥᱟᱢᱮᱞᱟᱭ ᱛᱮ, ᱟᱨᱚ ᱠᱤᱪᱷᱩ ᱫᱚ ᱱᱚᱝᱠᱟ ᱯᱟᱨᱥᱚᱱᱟᱞ ᱦᱚᱸ ᱛᱟᱦᱮᱸ ᱠᱚᱜ ᱜᱮᱭᱟ᱾ ᱯᱟᱪᱮ ᱪᱚ ᱦᱚᱸ ᱯᱟᱨᱥᱚᱱᱟᱞ ᱦᱚᱸ ᱦᱩᱭ ᱠᱚᱜ ᱜᱮᱭᱟ᱾ ᱩᱱᱟᱹᱜ ᱱᱟᱦᱟᱜ ᱵᱟᱹᱞᱤᱧ ᱴᱷᱤᱠᱟᱹ ᱟᱠᱟᱫᱼᱟ᱾ ᱟᱫᱚ ᱚᱱᱟ ᱠᱷᱟᱹᱛᱤᱨ ᱟᱫᱚ ᱟᱹᱞᱤᱧ ᱞᱤᱧ ᱢᱮᱱᱮᱫᱼᱟ, ᱡᱩᱫᱤ ᱢᱟᱱᱮ ᱯᱟᱨᱥᱚᱱᱟᱞ ᱠᱟᱱ ᱠᱷᱟᱱ ᱫᱚ, ᱢᱟᱱᱮ ᱚᱱᱟ ᱢᱟ ᱵᱷᱩᱞ ᱢᱟ ᱦᱩᱭ ᱠᱟᱱ ᱜᱮᱭᱟ᱾ ᱢᱟᱱᱮ ᱵᱷᱩᱞ ᱫᱚ ᱵᱷᱩᱞ ᱜᱮ᱾ ᱵᱷᱩᱞ ᱫᱚ ᱵᱷᱩᱞ ᱜᱮ᱾ ᱦᱮᱸ ᱥᱮ ᱵᱟᱝ? ᱦᱮᱸ᱾ ᱢᱟᱱᱮ ᱟᱢ ᱱᱚᱰᱮ ᱧᱮᱞ ᱢᱮ, ᱟᱢ ᱫᱟᱜ ᱟᱨ ᱦᱚᱞᱚᱝ ᱮᱢ ᱢᱤᱠᱥᱟ᱾ ᱦᱚᱞᱚᱝ ᱨᱮ ᱫᱟᱜ ᱮᱢ ᱫᱩᱞ ᱠᱮᱫ ᱠᱤ ᱫᱟᱜ ᱨᱮ ᱦᱚᱞᱚᱝ ᱮᱢ ᱫᱩᱞ ᱠᱮᱫ, ᱢᱤᱠᱥ ᱫᱚ ᱦᱩᱭᱩᱜ ᱢᱤᱠᱥ ᱫᱚ ᱦᱟᱸᱜ ᱵᱟᱱᱟᱨ ᱜᱮ ᱦᱩᱭᱩᱜᱼᱟ᱾ ᱚᱱᱠᱟ ᱜᱮ, ᱢᱟᱱᱮ ᱪᱮᱫ, ᱵᱷᱩᱞ ᱫᱚ ᱢᱟᱱᱮ ᱦᱟᱱᱟ ᱯᱟᱥᱴᱟ ᱨᱮᱱᱟᱜ ᱦᱩᱭ ᱦᱚᱪᱚ ᱠᱤ ᱱᱚᱣᱟ ᱯᱟᱥᱴᱟ ᱨᱮᱱᱟᱜ ᱦᱩᱭ ᱦᱚᱪᱚ, ᱵᱷᱩᱞ ᱫᱚ ᱦᱟᱸᱜ ᱵᱷᱩᱞ ᱜᱮ᱾ ᱵᱷᱩᱞ ᱫᱚ ᱵᱷᱩᱞ ᱜᱮ᱾ ᱵᱷᱩᱞ ᱦᱩᱭ ᱠᱟᱱᱟ, ᱚᱱᱟ ᱫᱚ ᱦᱩᱭ ᱴᱷᱤᱠ ᱠᱟᱱᱟ᱾ ᱪᱤᱠᱟᱹ ᱛᱮᱵᱚᱱ ᱥᱚᱢᱟᱫᱷᱟᱱᱟ? ᱪᱤᱠᱟᱹ ᱛᱮᱵᱚᱱ ᱥᱚᱢᱟᱫᱷᱟᱱᱟ? ᱟᱫᱚ ᱚᱱᱟ ᱠᱚ ᱟᱸᱡᱚᱢ ᱵᱟᱲᱟ ᱠᱟᱛᱮ ᱱᱟᱦᱟᱜ ᱞᱤᱧ ᱦᱮᱡ ᱥᱮᱴᱮᱨ ᱟᱠᱟᱱᱟ᱾ ᱦᱮᱡ ᱥᱮᱴᱮᱨ ᱟᱠᱟᱱᱟ ᱠᱤᱱ, ᱡᱮᱦᱮᱛᱩ ᱱᱩᱠᱤᱱ ᱦᱚᱸ ᱦᱮᱡ ᱠᱟᱛᱮ ᱱᱟᱦᱟᱜ ᱱᱚᱜᱼᱚᱭ ᱯᱨᱚᱵᱞᱮᱢ ᱠᱚᱞᱮ ᱥᱮᱭᱟᱨ ᱵᱟᱲᱟ ᱠᱮᱜᱼᱟ᱾ ᱛᱚ ᱢᱤᱫ ᱠᱟᱛᱷᱟ ᱱᱚᱰᱮ ᱞᱟᱹᱭ ᱜᱟᱱᱚᱜᱚᱜᱼᱟ, ᱛᱚ ᱵᱷᱩᱞ ᱢᱟ ᱦᱟᱸᱜ ᱦᱩᱭᱱᱟ, ᱛᱚ ᱮᱴᱠᱮᱴᱚᱬᱮ ᱟᱹᱞᱤᱧ ᱪᱮᱫᱟᱜ ᱯᱨᱮᱥᱚᱨ ᱞᱤᱧ ᱵᱩᱡᱷᱟᱹᱣ ᱠᱮᱜᱼᱟ, ᱪᱮᱫ ᱠᱷᱟᱹᱛᱤᱨ ᱵᱷᱤᱰᱤᱭᱳ ᱞᱤᱧ ᱟᱲᱟᱜ ᱠᱮᱜᱼᱟ, ᱚᱱᱟ ᱵᱟᱨᱮᱛᱮ ᱱᱟᱥᱮᱱᱟᱜ ᱵᱚᱱ ᱨᱚᱯᱚᱲ ᱞᱮᱱᱟ᱾ ᱦᱳᱭ, ᱴᱷᱤᱠ ᱜᱮᱭᱟ᱾ ᱵᱷᱤᱰᱤᱭᱳ ᱟᱲᱟᱜ ᱨᱮᱱᱟᱜ ᱠᱟᱨᱚᱱ ᱫᱚ ᱦᱩᱭᱩᱜ ᱠᱟᱱᱟ, ᱡᱚᱠᱷᱚᱱ ᱵᱟᱡᱮᱴ, ᱚᱱᱮ ᱡᱮ ᱚᱠᱟ ᱡᱟᱦᱟᱸ ᱵᱤᱞ ᱴᱟ, ᱜᱟᱹᱰᱤ ᱨᱮᱱᱟᱜ ᱵᱤᱞ, ᱡᱚᱠᱷᱚᱱ ᱦᱟᱸᱜ 30-32 ᱦᱟᱡᱟᱨ ᱥᱮᱴᱮᱨ ᱮᱱᱟ, ᱩᱱ ᱡᱚᱠᱷᱟᱜ ᱠᱟᱹᱴᱤᱡ ᱦᱮᱰᱮᱠ ᱵᱩᱡᱷᱟᱹᱣ ᱮᱱᱟ, ᱠᱟᱹᱴᱤᱡ ᱮᱴᱠᱮᱴᱚᱬᱮ ᱞᱤᱧ ᱵᱩᱡᱷᱟᱹᱣ ᱠᱮᱜᱼᱟ, ᱩᱱᱟᱹᱜ ᱜᱟᱱ ᱴᱟᱠᱟ ᱪᱤᱠᱟᱹᱛᱮ ᱮᱢᱚᱜᱚᱜᱼᱟ, ᱚᱱᱟ ᱠᱷᱟᱹᱛᱤᱨ ᱵᱷᱤᱰᱤᱭᱳ ᱫᱚ ᱟᱲᱟᱜ ᱦᱩᱭᱱᱟ᱾ ᱛᱚ ᱱᱤᱛᱚᱜ ᱵᱚᱱ ᱞᱟᱹᱭᱟ ᱯᱩᱭᱞᱩ, ᱢᱟᱱᱮ ᱯᱩᱭᱞᱩ ᱥᱮᱫ ᱵᱚᱱ ᱥᱮᱱᱚᱜᱼᱟ, ᱢᱩᱞ ᱥᱮᱫ᱾ ᱛᱚ 30-32 ᱦᱟᱡᱟᱨ ᱵᱟᱡᱮᱴ ᱥᱮᱴᱮᱨ ᱮᱱᱟ ᱪᱤᱠᱟᱹᱛᱮ? ᱵᱟᱭᱤᱠ ᱨᱮᱢᱟ ᱩᱱᱟᱹᱜ ᱵᱟᱡᱮᱴ ᱢᱟ ᱵᱟᱝ ᱥᱮᱴᱮᱨᱚᱜ᱾ ᱵᱟᱝ ᱥᱮᱴᱮᱨᱚᱜ ᱠᱟᱛᱷᱟ ᱦᱩᱱᱟᱹᱝ᱾ ᱦᱮᱸ ᱥᱮ ᱵᱟᱝ? ᱛᱚ ᱥᱮᱴᱮᱨ ᱮᱱᱟ ᱪᱤᱠᱟᱹᱛᱮ? ᱱᱟᱣᱟ ᱜᱟᱹᱰᱤ ᱠᱤᱨᱤᱧ ᱥᱟᱞᱟᱜ ᱥᱚᱢᱟᱱ᱾ ᱥᱮᱠᱮᱱᱰ ᱦᱮᱱᱰ ᱜᱟᱹᱰᱤ ᱠᱚᱫᱚ ᱱᱟᱣᱟᱱᱟᱜ ᱧᱟᱢᱚᱜ ᱠᱟᱱᱟ ᱱᱚᱝᱠᱟᱱᱟᱜ᱾ ᱯᱩᱨᱟᱹ ᱟᱨᱟᱢ ᱛᱮ, ᱵᱮᱥ ᱟᱨᱟᱢ ᱥᱮ ᱧᱟᱢᱚᱜᱼᱟ᱾ 30 ᱦᱟᱡᱟᱨ ᱠᱚᱛᱮ᱾ ᱛᱚ ᱮᱠᱪᱩᱭᱮᱞᱤ ᱥᱟᱹᱨᱤ ᱠᱟᱛᱷᱟ ᱫᱚ ᱦᱩᱭᱩᱜ ᱠᱟᱱᱟ, ᱢᱤᱫᱴᱮᱱ ᱡᱚᱠᱷᱚᱱ ᱯᱟᱱᱛᱮ ᱦᱩᱭᱱᱟ ᱱᱚᱣᱟ ᱨᱮᱱᱟᱜ ᱵᱷᱩᱞ, ᱛᱚ ᱯᱩᱭᱞᱩ ᱫᱚ ᱜᱮᱨᱮᱡᱽ ᱵᱟᱞᱟᱭ ᱞᱟᱹᱭ ᱠᱮᱜᱼᱟ, ᱡᱩᱫᱤ ᱟᱯᱮ ᱜᱟᱹᱰᱤ ᱨᱮᱱᱟᱜ ᱤᱱᱥᱩᱨᱮᱱᱥ ᱛᱟᱦᱮᱸ ᱠᱚᱜᱼᱟ, ᱛᱚᱵᱮ ᱫᱚ ᱟᱹᱰᱤ ᱠᱚᱢ ᱯᱩᱭᱥᱟᱹ ᱛᱮᱯᱮ ᱯᱟᱨᱚᱢ ᱠᱚᱜᱼᱟ᱾ ᱠᱚᱢ ᱯᱩᱭᱥᱟᱹ ᱢᱮᱱᱫᱚ ᱚᱠᱟ ᱞᱮᱠᱟ? 30 ᱦᱟᱡᱟᱨ ᱢᱟ ᱦᱟᱸᱜ ᱮᱢ ᱦᱩᱭ ᱠᱚᱜ ᱜᱮᱭᱟ, ᱢᱮᱱᱠᱷᱟᱱ ᱚᱱᱟ ᱯᱩᱭᱥᱟᱹ ᱨᱤᱴᱟᱨᱱ ᱯᱮ ᱧᱟᱢ ᱠᱮᱭᱟ᱾ ᱨᱤᱴᱟᱨᱱ ᱧᱟᱢ ᱠᱚᱜᱼᱟ ᱦᱩᱱᱟᱹᱝ᱾ ᱟᱫᱚ ᱯᱩᱭᱥᱟᱹ ᱮᱢ ᱞᱮᱠᱟ ᱵᱟᱯᱮ ᱵᱩᱡᱷᱟᱹᱣ ᱠᱮᱭᱟ, ᱨᱤᱴᱟᱨᱱ ᱧᱟᱢ ᱠᱚᱜᱼᱟ᱾ ᱟᱨ ᱜᱟᱹᱰᱤ ᱨᱮ ᱪᱮᱫ ᱪᱤᱠᱟᱹ ᱞᱮᱱᱟ? ᱜᱟᱹᱰᱤ ᱫᱚ ᱯᱩᱨᱟᱹ ᱨᱟᱹᱯᱩᱫ ᱞᱮᱱᱟ, ᱪᱮᱪᱤᱥ ᱠᱚ ᱱᱟᱣᱟᱱᱟᱜ ᱵᱚᱫᱚᱞ ᱞᱮᱱᱟ, ᱪᱮᱪᱤᱥ ᱴᱷᱮᱱ ᱠᱷᱚᱱ ᱮᱢᱟᱱ ᱛᱮᱢᱟᱱ ᱡᱤᱱᱤᱥ᱾ ᱛᱚ ᱯᱩᱭᱞᱩ ᱡᱚᱠᱷᱚᱱ ᱜᱮᱨᱮᱡᱽ ᱨᱮ ᱚᱱᱟ ᱜᱟᱹᱰᱤ ᱞᱮ ᱮᱢ ᱞᱮᱜᱼᱟ, ᱩᱱ ᱡᱚᱠᱷᱟ ᱫᱚ ᱩᱱᱤ ᱞᱟᱹᱭ ᱛᱟᱦᱮᱸᱜ ᱟᱭ 10-15 ᱦᱟᱡᱟᱨ ᱠᱷᱚᱨᱪᱚᱜᱼᱟ᱾ ᱠᱷᱚᱨᱪᱚᱜᱼᱟ᱾ ᱡᱚᱠᱷᱚᱱ ᱩᱱᱤ ᱨᱟᱲᱟ ᱠᱟᱛᱮ ᱮ ᱧᱮᱞ ᱠᱮᱜᱼᱟ 10-15 ᱦᱟᱡᱟᱨ ᱛᱮ ᱵᱟᱝ ᱦᱩᱭᱩᱜᱼᱟ, ᱩᱱ ᱡᱚᱠᱷᱚᱱ ᱵᱷᱤᱛᱤᱨ ᱨᱮᱱᱟᱜ ᱯᱟᱨᱴᱥ ᱠᱚᱭ ᱧᱮᱞ ᱠᱮᱜᱼᱟᱭ, ᱯᱩᱨᱟᱹ ᱵᱚᱫᱚᱞᱚᱜᱼᱟ ᱡᱚᱠᱷᱚᱱᱮ ᱞᱟᱹᱭ ᱠᱮᱜᱼᱟᱭ, ᱱᱚᱣᱟ ᱫᱚ 30 ᱦᱟᱡᱟᱨ 32 ᱦᱟᱡᱟᱨ ᱮ ᱥᱮᱴᱮᱨᱟ᱾ ᱡᱚᱠᱷᱚᱱ ᱩᱱᱟᱹᱜ ᱵᱤᱞ ᱮ ᱞᱟᱹᱭ ᱠᱮᱫ ᱠᱷᱟᱱ ᱵᱚᱦᱚᱜ ᱦᱟᱹᱥᱩ ᱠᱮᱫ ᱞᱮᱭᱟ, ᱛᱚ ᱮᱴᱠᱮᱴᱚᱬᱮ ᱧᱚᱜ ᱵᱩᱡᱷᱟᱹᱣ ᱮᱱᱟ᱾ ᱛᱚ ᱚᱱᱟ ᱠᱟᱛᱷᱟ ᱜᱮ, ᱡᱩᱫᱤ ᱤᱱᱥᱩᱨᱮᱱᱥ ᱠᱚ ᱚᱱᱟ ᱜᱟᱹᱰᱤ ᱨᱮᱱᱟᱜ ᱴᱷᱤᱠ ᱴᱷᱟᱠ ᱡᱚᱛᱚᱱᱟᱜ ᱛᱟᱦᱮᱸ ᱠᱚᱜᱼᱟ, ᱥᱳᱨᱩᱢ ᱨᱮ ᱮᱢ ᱦᱩᱭ ᱠᱮᱜᱼᱟ, ᱥᱳᱨᱩᱢ ᱨᱮ ᱜᱟᱹᱰᱤ ᱴᱷᱤᱠ ᱠᱟᱛᱮᱱ ᱠᱚ ᱮᱢ ᱠᱮᱭᱟ, ᱡᱟᱦᱟᱸ ᱜᱮ, ᱟᱨ ᱩᱱᱠᱩ ᱫᱚ ᱚᱱᱟ ᱯᱩᱭᱥᱟᱹ ᱫᱚ ᱵᱟᱠᱚ ᱠᱚᱭ ᱠᱮᱭᱟ᱾ ᱦᱮᱸ᱾ ᱚᱱᱮ ᱡᱮ 30,000, ᱚᱱᱟ ᱫᱚ ᱥᱳᱨᱩᱢ ᱵᱟᱞᱟ ᱫᱚ ᱵᱟᱠᱚ ᱠᱚᱠᱚᱭᱟ᱾ ᱵᱟᱠᱚ ᱠᱚᱠᱚᱭᱟ᱾ ᱩᱱᱠᱩ ᱫᱚ ᱨᱮᱥᱴ ᱢᱟᱱᱤ ᱠᱚ ᱠᱚᱠᱚᱭᱟ᱾ ᱡᱮ ᱤᱱᱥᱩᱨᱮᱱᱥ ᱵᱟᱞᱟ ᱯᱩᱭᱥᱟᱹ ᱮᱢ ᱠᱮᱫ ᱯᱚᱨᱮ ᱡᱟᱦᱟᱸ ᱛᱤᱱᱟᱹᱜ ᱡᱮ ᱩᱱᱤ ᱚᱱᱚᱨ ᱮᱢ ᱦᱩᱭᱟᱭᱟ, 20%, ᱵᱟᱠᱷᱟᱡ 10%, ᱵᱟᱠᱷᱟᱡ 15%, ᱡᱟᱦᱟᱸ ᱜᱮ ᱦᱮᱱᱟᱜ ᱠᱟᱜ, ᱚᱱᱮ ᱚᱱᱟ ᱯᱩᱭᱥᱟᱹ ᱩᱱᱠᱩ ᱫᱚᱠᱚ ᱠᱚᱠᱚᱭᱟ᱾ 30,000 ᱨᱮ 3,000 ᱦᱩᱭ ᱫᱟᱲᱮᱭᱟᱜᱼᱟ, 10,000 ᱦᱩᱭ ᱫᱟᱲᱮᱭᱟᱜᱼᱟ, 15,000 ᱦᱩᱭ ᱫᱟᱲᱮᱭᱟᱜᱼᱟ, ᱢᱮᱱᱠᱷᱟᱱ 30,000 ᱫᱚ ᱵᱟᱝ᱾ ᱟᱹᱞᱤᱧ ᱱᱤᱡᱮ ᱜᱟᱹᱰᱤ ᱞᱤᱧ ᱠᱞᱮᱢ ᱠᱟᱜᱼᱟ, 12-15 ᱦᱟᱡᱟᱨ ᱠᱷᱚᱨᱪᱚ ᱞᱮᱱᱟ, ᱟᱹᱞᱤᱧ ᱦᱟᱛ ᱠᱷᱚᱡ ᱢᱟᱛᱨᱚ 3,000 ᱞᱤᱧ ᱮᱢ ᱞᱮᱜᱼᱟ᱾ ᱟᱪᱪᱷᱟ᱾ ᱴᱟᱝᱠᱤ ᱠᱚ ᱨᱟᱹᱯᱩᱫ ᱞᱮᱱᱟ᱾ ᱛᱚ ᱱᱚᱣᱟ ᱜᱟᱹᱰᱤ ᱨᱮ 30,000 ᱠᱷᱚᱨᱪᱚᱜ ᱠᱟᱱ ᱢᱟᱱᱮ 10 ᱨᱩ 15,000 ᱜᱟᱱ, ᱵᱟᱠᱷᱟᱡ ᱫᱚ 5,000 ᱜᱟᱱ᱾ ᱱᱮᱜᱼᱮ ᱱᱤᱝᱠᱟᱹ ᱜᱮ ᱛᱤᱱᱟᱹᱜ ᱜᱟᱱ ᱪᱚᱝ ᱪᱟᱞᱟᱜᱼᱟ, ᱮᱠᱩᱨᱮᱴ ᱠᱟᱛᱷᱟ ᱵᱟᱹᱞᱤᱧ ᱵᱟᱲᱟᱭᱟ᱾ ᱛᱚᱵᱮ ᱫᱚ ᱥᱚᱦᱚᱡ ᱠᱚᱜᱼᱟ ᱥᱳᱨᱩᱢ ᱨᱮ ᱡᱩᱫᱤ ᱮᱢ ᱦᱩᱭ ᱠᱚᱜᱼᱟ᱾ ᱥᱳᱨᱩᱢ ᱨᱮ ᱱᱚᱣᱟ ᱠᱷᱟᱹᱛᱤᱨ ᱵᱟᱞᱮ ᱮᱢ ᱞᱮᱜᱼᱟ, ᱠᱟᱜᱚᱡᱽ ᱯᱚᱛᱨᱚ ᱵᱟᱹᱱᱩᱜᱼᱟ, ᱤᱱᱥᱩᱨᱮᱱᱥ ᱵᱟᱹᱱᱩᱜᱼᱟ, ᱚᱸᱰᱮ ᱮᱢ ᱠᱟᱛᱮ ᱪᱮᱫ ᱮᱢ ᱪᱤᱠᱟᱹᱭᱟ? ᱩᱱᱠᱩ ᱩᱞᱴᱟᱹ ᱠᱚ ᱨᱚᱦᱮᱫ ᱢᱮᱭᱟ, ᱩᱞᱴᱟᱹ ᱯᱷᱟᱭᱤᱱ ᱯᱷᱟᱭᱤᱱ ᱫᱩᱱᱤᱭᱟᱹ ᱠᱟᱛᱷᱟ ᱠᱚ ᱞᱟᱹᱭᱟ, ᱫᱩᱱᱤᱭᱟᱹ ᱠᱚ ᱠᱩᱠᱞᱤᱭᱟ᱾ ᱚᱱᱟ ᱠᱷᱟᱹᱛᱤᱨ ᱜᱮᱨᱮᱡᱽ ᱨᱮᱞᱮ ᱮᱢ ᱠᱮᱜᱼᱟ᱾ ᱜᱮᱨᱮᱡᱽ ᱵᱟᱞᱟ ᱯᱩᱭᱞᱩ ᱢᱟ ᱦᱟᱸᱜ 10,000 ᱜᱟᱱᱮ ᱞᱟᱹᱭ ᱞᱮᱜᱼᱟ, ᱛᱟᱭᱚᱢ ᱛᱮ ᱟᱹᱰᱤ ᱰᱷᱮᱨ ᱯᱩᱭᱥᱟᱹᱭ ᱞᱟᱹᱭ ᱠᱮᱜᱼᱟ᱾ 10-15 ᱦᱟᱡᱟᱨ ᱵᱷᱤᱛᱤᱨ ᱨᱮ ᱞᱟᱹᱭ ᱠᱮᱜᱼᱟ᱾ ᱨᱟᱲᱟᱭᱮᱱ ᱯᱚᱨᱮ, ᱵᱟᱹᱲᱛᱤ ᱤᱫᱤᱭᱮᱱ ᱯᱚᱨᱮ ᱦᱟᱭ ᱵᱟᱡᱮᱴ ᱮᱱᱟ᱾ ᱦᱟᱭ ᱵᱟᱡᱮᱴ ᱮᱱ ᱛᱟᱭᱚᱢ ᱱᱚᱰᱮ ᱵᱚᱱ ᱧᱮᱞᱟ ᱪᱤᱠᱟᱹᱛᱮ ᱦᱟᱭ ᱵᱟᱡᱮᱴ ᱮᱱᱟ᱾ ᱯᱩᱭᱞᱩ ᱥᱮᱱ ᱡᱩᱫᱤ ᱵᱚᱱ ᱞᱟᱹᱭᱟ, ᱩᱱᱤ ᱜᱟᱹᱰᱤ ᱨᱤᱱᱤᱡ ᱚᱱᱚᱨ ᱡᱟᱦᱟᱸᱭ, ᱩᱱᱤ ᱵᱟᱭ ᱤᱱᱥᱩᱨᱮᱱᱥ ᱞᱮᱫ ᱠᱷᱟᱹᱛᱤᱨ, ᱚᱱ ᱰᱮᱢᱮᱡᱽ ᱤᱱᱥᱩᱨᱮᱱᱥ ᱡᱟᱦᱟᱸ ᱠᱚ ᱞᱟᱹᱭᱟ, ᱚᱱᱟ ᱠᱷᱟᱹᱛᱤᱨ ᱜᱮ ᱚᱱᱟ ᱵᱟᱡᱮᱴ ᱫᱚ ᱩᱱᱟᱹᱜ ᱦᱟᱭ ᱫᱚ ᱥᱮᱴᱮᱨ ᱮᱱᱟ᱾ ᱟᱨ ᱵᱟᱝ ᱩᱱᱟᱹᱜ ᱮᱴᱠᱮᱴᱚᱬᱮ ᱫᱚ ᱵᱩᱡᱷᱟᱹᱣ ᱮᱱᱟ᱾ ᱮᱠᱞᱟ ᱛᱮ ᱩᱱᱟᱹᱜ ᱢᱟᱨᱟᱝ ᱯᱨᱚᱵᱞᱮᱢ ᱥᱚᱞᱵᱷ ᱦᱚᱸ ᱵᱟᱭ ᱥᱚᱢᱵᱷᱚᱵ ᱠᱟᱱᱟ᱾ ᱚᱱᱟ ᱠᱷᱟᱹᱛᱤᱨ ᱠᱟᱹᱴᱤᱡ ᱴᱮᱱᱥᱚᱱ ᱜᱮ ᱵᱩᱡᱷᱟᱹᱣ ᱮᱱᱟ᱾ ᱩᱱᱟᱹᱜ ᱮᱴᱠᱮᱴᱚᱬᱮ ᱵᱷᱤᱛᱤᱨ ᱨᱮ ᱛᱟᱦᱮᱸ ᱠᱟᱛᱮᱫ ᱢᱤᱫᱴᱟᱝ ᱵᱚᱦᱚᱜ ᱥᱟᱨᱟ ᱜᱷᱟᱹᱲᱤ ᱜᱮ ᱢᱤᱫᱴᱟᱝ ᱟᱹᱰᱤ ᱢᱟᱨᱟᱝ ᱴᱮᱱᱥᱚᱱ, ᱢᱟᱱᱮ ᱢᱤᱫᱴᱟᱝ ᱵᱚᱡᱷᱚ ᱢᱮᱱᱟᱜ ᱞᱮᱠᱟ ᱵᱩᱡᱷᱟᱹᱣ ᱮᱱᱟ, ᱥᱮ ᱵᱟᱝ? ᱛᱚ ᱱᱚᱝᱠᱟᱱ ᱚᱠᱛᱚ ᱨᱮᱫᱚ ᱡᱟᱦᱟᱸᱭ ᱠᱚᱜᱮ ᱱᱚᱝᱠᱟᱱ ᱮᱴᱠᱮᱴᱚᱬᱮ ᱨᱮᱯᱮ ᱯᱟᱲᱟᱜ ᱠᱟᱱᱟ, ᱡᱩᱫᱤ ᱡᱚᱴᱟᱣ ᱡᱚᱴᱟᱣ ᱵᱷᱤᱛᱤᱨ ᱨᱮ ᱡᱟᱦᱟᱱᱟᱜ ᱜᱮ ᱮᱴᱠᱮᱴᱚᱬᱮ ᱥᱤᱨᱡᱟᱹᱜ ᱠᱟᱱᱟ, ᱛᱚᱵᱮ ᱫᱚ ᱡᱚᱴᱟᱣ ᱵᱷᱤᱛᱤᱨ ᱨᱮ ᱨᱚᱯᱚᱲ ᱢᱤᱫᱚᱜ ᱛᱟᱵᱚᱱ ᱯᱮ᱾ ᱨᱚᱯᱚᱲ ᱢᱤᱫ ᱠᱟᱛᱮ ᱡᱩᱫᱤ ᱯᱨᱚᱵᱞᱮᱢ ᱡᱚᱛᱚ ᱦᱚᱲ ᱢᱮᱥᱟ ᱠᱟᱛᱮ ᱯᱮ ᱠᱚᱨᱟᱣᱟ, ᱛᱚᱵᱮ ᱫᱚ ᱟᱹᱰᱤ ᱥᱚᱦᱚᱡ ᱛᱮ ᱚᱱᱟ ᱯᱨᱚᱵᱞᱮᱢ ᱫᱚ ᱥᱚᱢᱟᱫᱷᱟᱱᱚᱜᱼᱟ᱾ ᱪᱮ ᱪᱮᱫ ᱯᱮ ᱞᱟᱹᱭᱮᱜᱼᱟ? ᱚᱱᱟ ᱠᱷᱟᱹᱛᱤᱨ ᱟᱞᱮᱭᱟᱜ ᱱᱤᱭᱟᱹ ᱠᱟᱛᱷᱟ ᱜᱮ ᱞᱟᱹᱭ ᱥᱟᱱᱟᱭᱮᱫ ᱞᱮᱭᱟ ᱡᱮ ᱡᱟᱦᱟᱸᱭ ᱠᱚᱣᱟᱜ ᱡᱤᱵᱚᱱ ᱨᱮ ᱡᱩᱫᱤ ᱚᱱᱠᱟ ᱦᱩᱭ ᱠᱚᱜᱼᱟ, ᱛᱚᱵᱮ ᱫᱚ ᱨᱚᱯᱚᱲ ᱢᱤᱫᱚᱜ ᱛᱟᱵᱚᱱ ᱯᱮ᱾ ᱟᱨ ᱥᱯᱮᱥᱟᱞᱤ ᱱᱩᱠᱤᱱ ᱦᱮᱡ ᱠᱟᱛᱮᱫ ᱦᱟᱸᱜ ᱠᱷᱩᱵ ᱨᱟᱹᱥᱠᱟᱹ ᱤᱧ ᱢᱟ ᱦᱟᱸᱜ ᱤᱧ ᱵᱩᱡᱷᱟᱹᱣ ᱠᱮᱜᱼᱟ, ᱟᱹᱰᱤ ᱠᱩᱥᱤᱧ ᱵᱩᱡᱷᱟᱹᱣ ᱠᱮᱜᱼᱟ, ᱡᱟᱦᱟᱸᱛᱮ ᱫᱩᱠ ᱠᱟᱹᱴᱤᱡ ᱠᱚᱢ ᱧᱚᱜ ᱮᱱᱟ᱾ ᱟᱨ ᱱᱩᱠᱤᱱ ᱦᱮᱡ ᱠᱟᱛᱮᱫ ᱤᱧᱟᱹᱜ ᱮᱴᱠᱮᱴᱚᱬᱮ ᱠᱤᱱ ᱠᱩᱞᱤ ᱠᱤᱫᱤᱧᱟ, ᱚᱱᱟ ᱯᱨᱚᱵᱞᱮᱢ ᱪᱤᱠᱟᱹᱛᱮ ᱥᱚᱞᱵᱷᱚᱜᱼᱟ, ᱚᱱᱟ ᱵᱟᱠᱷᱨᱟ ᱢᱮᱥᱟ ᱠᱟᱛᱮᱫ ᱞᱮ ᱯᱷᱟᱭᱱᱟᱞ ᱠᱮᱜᱼᱟ ᱡᱮ ᱟᱵᱚ ᱱᱤᱛᱚᱜ ᱫᱚ ᱦᱟᱸᱜ ᱢᱮᱥᱟ ᱠᱟᱛᱮᱫ ᱵᱚᱱ ᱥᱚᱞᱵᱷᱟ᱾ ᱡᱮᱦᱳ ᱢᱚᱴᱟᱢᱩᱴᱤ ᱟᱹᱰᱤ ᱥᱚᱦᱚᱡ ᱛᱮ ᱚᱱᱟ ᱯᱨᱚᱵᱞᱮᱢ ᱥᱚᱢᱟᱫᱷᱟᱱᱚᱜ ᱞᱮᱠᱟ ᱦᱟᱸᱜ ᱤᱧ ᱵᱩᱡᱷᱟᱹᱣ ᱠᱮᱜᱼᱟ᱾ ᱛᱚ ᱴᱷᱤᱠ ᱜᱮᱭᱟ ᱛᱚᱵᱮ, ᱟᱨ ᱱᱚᱣᱟ ᱪᱮᱛᱟᱱ ᱨᱮ ᱪᱮᱫ ᱵᱚᱱ ᱞᱟᱹᱭᱟ? ᱟᱨ ᱱᱚᱣᱟ ᱪᱮᱛᱟᱱ ᱨᱮ ᱟᱨ ᱪᱮᱫ ᱱᱟᱦᱟᱜ ᱵᱚᱱ ᱞᱟᱹᱭᱟ? ᱱᱚᱣᱟ ᱪᱮᱛᱟᱱ ᱨᱮ ᱵᱟᱹᱲᱛᱤ ᱠᱟᱛᱷᱟ ᱵᱟᱞᱮ ᱞᱟᱹᱭᱟ᱾ ᱛᱚ ᱵᱟᱰᱟᱭᱮᱱᱟ, ᱱᱮᱜᱼᱮ ᱱᱤᱭᱟᱹ ᱠᱟᱛᱷᱟ ᱜᱮ ᱦᱟᱸᱜ ᱞᱟᱹᱭ ᱥᱟᱱᱟᱭᱮᱫ ᱞᱮ ᱛᱟᱦᱮᱸᱫᱼᱟ᱾ ᱟᱨ ᱡᱟᱦᱟᱸ ᱱᱤᱭᱟᱹ ᱢᱟᱲᱟᱝ ᱨᱮ ᱵᱷᱤᱰᱤᱭᱳ ᱞᱮ ᱚᱰᱚᱠ ᱞᱮᱜᱼᱟ, ᱯᱟᱨᱴ 1, ᱯᱟᱨᱴ 2, ᱚᱱᱟ ᱵᱷᱤᱛᱤᱨ ᱨᱮᱫᱚ ᱦᱟᱸᱜ ᱠᱷᱟᱹᱞᱤ ᱮᱴᱠᱮᱴᱚᱬᱮ ᱜᱮ ᱞᱟᱹᱭ ᱥᱚᱫᱚᱨ ᱦᱩᱭᱱᱟ᱾ ᱥᱚᱢᱟᱫᱷᱟᱱ ᱨᱮᱱᱟᱜ ᱦᱚᱨ ᱡᱟᱦᱟᱸ ᱡᱮ, ᱚᱱᱟ ᱫᱚ ᱦᱟᱸᱜ ᱦᱚᱨ ᱜᱮ ᱵᱟᱞᱮ ᱧᱟᱢ ᱞᱮᱜᱼᱟ, ᱚᱠᱟ ᱥᱮᱱ ᱛᱟᱦᱮᱸ ᱠᱟᱱᱟ ᱥᱚᱢᱟᱫᱷᱟᱱ ᱨᱮᱱᱟᱜ ᱦᱚᱨ᱾ ᱢᱮᱱᱠᱷᱟᱱ ᱱᱤᱛᱚᱜ ᱫᱚ ᱦᱟᱸᱜ ᱱᱚᱜᱼᱚᱭ ᱦᱟᱸᱜ ᱢᱮᱥᱟ ᱵᱟᱲᱟ ᱠᱟᱛᱮᱫ ᱞᱮ ᱨᱚᱯᱚᱲ ᱢᱤᱫ ᱮᱱ ᱯᱚᱨᱮ ᱱᱤᱛ ᱫᱚ ᱦᱟᱸᱜ ᱢᱚᱴᱟᱢᱩᱴᱤ ᱥᱚᱢᱟᱫᱷᱟᱱ ᱨᱮᱱᱟᱜ ᱦᱚᱨ ᱞᱮ ᱧᱟᱢ ᱠᱟᱜᱼᱟ᱾ ᱢᱚᱴᱟᱢᱩᱴᱤ ᱡᱟᱦᱟᱸ ᱞᱮᱠᱟ ᱨᱮᱜᱮ ᱚᱱᱟ ᱮᱴᱠᱮᱴᱚᱬᱮ ᱫᱚ ᱦᱟᱸᱜ ᱞᱮ ᱥᱚᱢᱟᱫᱷᱟᱱᱟ, ᱥᱮ ᱵᱟᱝ? ᱥᱚᱢᱟᱫᱷᱟᱱᱚᱜᱼᱟ᱾ ᱡᱮᱦᱮᱛᱩ ᱡᱚᱛᱚ ᱦᱚᱲ ᱞᱮ ᱨᱚᱯᱚᱲ ᱢᱤᱫ ᱟᱠᱟᱱᱟ᱾ ᱟᱨ ᱡᱟᱦᱟᱸᱭ ᱠᱚ ᱡᱩᱫᱤ ᱥᱟᱹᱨᱤᱜᱮ, ᱡᱟᱦᱟᱸᱭ ᱡᱚᱴᱟᱣ ᱠᱚ ᱡᱩᱫᱤ ᱥᱟᱹᱨᱤᱜᱮ ᱥᱟᱹᱜᱟᱹᱭ ᱛᱚᱯᱟᱜ ᱥᱟᱱᱟᱭᱮᱫ ᱯᱮᱭᱟ, ᱛᱚᱵᱮ ᱫᱚ ᱡᱟᱦᱟᱸᱭ ᱜᱟᱛᱮ ᱮᱴᱠᱮᱴᱚᱬᱮ ᱨᱮ ᱯᱟᱲᱟᱣ ᱠᱚᱜᱼᱟᱭ, ᱡᱟᱦᱟᱸᱭ ᱠᱚ ᱢᱟᱱᱮ ᱤᱱᱵᱷᱚᱞᱵᱷ ᱨᱮᱯᱮ ᱛᱟᱦᱮᱸ ᱠᱚᱜᱼᱟ ᱚᱱᱟ ᱮᱴᱠᱮᱴᱚᱬᱮ ᱤᱫᱤ ᱠᱟᱛᱮ, ᱡᱟᱦᱟᱸᱭ ᱠᱚ ᱤᱱᱟᱹ ᱚᱠᱛᱚ ᱨᱮᱯᱮ ᱛᱟᱦᱮᱸ ᱠᱚᱜᱼᱟ ᱮᱴᱠᱮᱴᱚᱬᱮ ᱤᱫᱤ ᱠᱟᱛᱮ, ᱡᱟᱦᱟᱸᱭ ᱠᱚ ᱥᱩᱨ ᱨᱮᱯᱮ ᱛᱟᱦᱮᱸ ᱠᱟᱱᱟ, ᱛᱚᱵᱮ ᱫᱚ ᱟᱞᱚᱯᱮ ᱨᱚᱯᱚᱲ ᱢᱤᱫᱚᱜᱼᱟ, ᱥᱟᱹᱜᱟᱹᱭ ᱛᱚᱯᱟᱜ ᱟᱛᱮᱫ ᱜᱮ ᱫᱚᱦᱚ ᱠᱟᱜ ᱯᱮ᱾ ᱟᱨ ᱡᱩᱫᱤ ᱥᱟᱹᱨᱤᱜᱮ ᱡᱩᱫᱤ ᱥᱟᱹᱜᱟᱹᱭ ᱡᱚᱲᱟᱣ ᱥᱟᱱᱟᱭᱮᱫ ᱯᱮᱭᱟ ᱟᱨ ᱡᱚᱴᱟᱣ ᱟᱛᱮᱫ ᱜᱮ ᱛᱟᱦᱮᱸ ᱥᱟᱱᱟᱭᱮᱫ ᱯᱮᱭᱟ, ᱡᱚᱴᱟᱣ ᱥᱟᱹᱜᱟᱹᱭ ᱠᱷᱚᱱ ᱢᱟᱨᱟᱝ ᱥᱟᱹᱜᱟᱹᱭ ᱱᱚᱣᱟ ᱫᱩᱱᱤᱭᱟᱹ ᱨᱮ ᱵᱟᱹᱱᱩᱜᱼᱟ᱾ ᱵᱟᱹᱱᱩᱜᱼᱟ᱾ ᱡᱷᱚᱛᱚᱱᱟᱜ ᱠᱟᱛᱷᱟ ᱡᱚᱴᱟᱣ ᱴᱷᱮᱱ ᱫᱚᱢ ᱥᱮᱭᱟᱨ ᱫᱟᱲᱮᱭᱟᱜᱼᱟ᱾ ᱠᱤᱱᱛᱩ ᱮᱴᱟᱜ ᱦᱚᱲ ᱴᱷᱮᱱ ᱫᱚ ᱚᱱᱠᱟ ᱡᱷᱚᱛᱚ ᱠᱟᱛᱷᱟ ᱫᱚ ᱵᱟᱢ ᱥᱮᱭᱟᱨ ᱫᱟᱲᱮᱭᱟᱜᱼᱟ᱾ ᱚᱱᱟ ᱠᱷᱟᱹᱛᱤᱨ ᱡᱩᱫᱤ ᱡᱚᱲᱟᱣ ᱥᱟᱱᱟᱭᱮᱫ ᱯᱮᱭᱟ, ᱟᱞᱮ ᱢᱟᱞᱮ ᱞᱟᱹᱭᱟ ᱡᱚᱲᱟᱣ ᱯᱮ ᱢᱮᱱᱛᱮ᱾ ᱡᱚᱲᱟᱣ ᱯᱮ᱾ ᱟᱨ ᱡᱟᱦᱟᱸᱭ ᱠᱚᱦᱚᱸ ᱮᱴᱠᱮᱴᱚᱬᱮ ᱨᱮ ᱦᱮᱱᱟᱜ ᱯᱮᱭᱟ, ᱡᱚᱴᱟᱣ ᱡᱚᱴᱟᱣ ᱵᱷᱤᱛᱤᱨ ᱨᱮ ᱨᱚᱯᱚᱲ ᱢᱤᱫᱚᱜ ᱯᱮ, ᱡᱚᱲᱟᱣ ᱯᱮ᱾ ᱚᱱᱠᱟᱜᱮ ᱮᱴᱠᱮᱴᱚᱬᱮ ᱨᱮ ᱯᱟᱲᱟᱣ ᱟᱠᱟᱱ ᱚᱠᱛᱚ ᱡᱩᱫᱤ ᱡᱚᱴᱟᱣ ᱵᱷᱤᱛᱤᱨ ᱨᱮ ᱚᱱᱟ ᱥᱟᱹᱜᱟᱹᱭ ᱵᱟᱯᱮ ᱡᱚᱲᱟᱣ ᱨᱩᱣᱟᱹᱲᱟ, ᱛᱚᱵᱮ ᱫᱚ ᱟᱹᱰᱤ ᱫᱩᱠ ᱵᱩᱡᱷᱟᱹᱜᱼᱟ ᱚᱱᱟ ᱠᱟᱛᱷᱟ᱾ ᱥᱮ ᱵᱟᱝᱟ? ᱡᱟᱦᱟᱸ ᱞᱮᱠᱟ ᱟᱵᱚ ᱵᱚ ᱵᱩᱡᱷᱟᱹᱣᱮᱫ ᱟᱵᱚ ᱵᱚᱱ ᱵᱩᱡᱷᱟᱹᱣᱮᱫ ᱛᱟᱦᱮᱸᱫ᱾ ᱡᱟᱦᱳ, ᱢᱚᱴᱟᱢᱩᱴᱤ 100% ᱟᱞᱮ ᱡᱚᱴᱟᱣ ᱥᱟᱹᱜᱟᱹᱭ ᱵᱟᱝ ᱢᱤᱫ ᱟᱠᱟᱱ ᱨᱮᱦᱚᱸ, 95% ᱫᱚ ᱦᱟᱸᱜ ᱢᱤᱫ ᱟᱠᱟᱱ ᱛᱟᱞᱮᱭᱟ᱾ ᱱᱚᱝᱠᱟ ᱢᱟ ᱢᱤᱢᱤᱫ ᱦᱚᱲᱟᱜ ᱚᱱᱠᱟ ᱢᱟ ᱩᱭᱦᱟᱹᱨ ᱵᱷᱟᱵᱽᱱᱟ ᱛᱟᱦᱮᱸ ᱠᱚᱜ ᱜᱮᱭᱟ, ᱡᱚᱛᱚ ᱦᱚᱲ ᱵᱟᱠᱚ ᱥᱩᱨᱩᱜ ᱜᱮᱭᱟ, ᱥᱮ ᱵᱟᱝᱟ? ᱢᱮᱱᱠᱷᱟᱱ ᱟᱞᱮᱭᱟᱜ ᱟᱸᱥ ᱡᱚᱛᱚ ᱦᱚᱲ ᱜᱮ ᱟᱵᱚ ᱫᱚ ᱯᱩᱭᱞᱩ ᱞᱮᱠᱟᱜᱮ ᱡᱚᱴᱟᱣ ᱟᱛᱮᱫ ᱜᱮᱵᱚᱱ ᱛᱟᱦᱮᱱ ᱢᱟ, ᱡᱮᱢᱚᱱ ᱟᱵᱚ ᱵᱷᱤᱛᱤᱨ ᱨᱮ ᱠᱟᱹᱭ ᱠᱟᱹᱭᱡᱟᱹ ᱟᱨ ᱵᱟᱝ ᱠᱷᱟᱹᱯᱟᱹᱨᱤ ᱠᱚ ᱵᱟᱝ ᱦᱩᱭᱩᱜ ᱢᱟ᱾ ᱟᱞᱚ ᱦᱩᱭᱩᱜ ᱥᱮ ᱪᱮᱫ? ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱟ᱾ ᱢᱩᱪᱟᱹᱫ ᱨᱮ ᱢᱟ ᱛᱚᱵᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾